ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱫᱚᱵᱚᱱ ᱧᱮᱞ ᱫᱟᱲᱮᱭᱟᱜᱼᱟ ᱠᱩᱫᱩᱢ, ᱥᱮᱵᱚᱱ ᱟᱸᱡᱚᱢᱟ᱾ ᱟᱨ ᱱᱚᱣᱟ ᱫᱚ ᱠᱩᱫᱩᱢ ᱨᱮᱱᱟᱜ 5 ᱟᱱᱟᱜ ᱵᱷᱤᱰᱤᱭᱳ ᱠᱟᱱᱟ, ᱡᱟᱦᱟᱸ ᱫᱚ ᱤᱝᱞᱤᱥ ᱛᱮᱠᱚ ᱢᱮᱱ ᱮᱫᱟ ᱨᱟᱭᱰᱮᱞ᱾ ᱫᱮᱞᱟ ᱛᱟᱦᱞᱮ ᱛᱮᱦᱮᱧ ᱫᱚ ᱠᱩᱫᱩᱢ ᱵᱷᱤᱰᱤᱭᱳ ᱟᱹᱜᱩ ᱠᱟᱛᱮ ᱜᱤᱧ ᱦᱮᱡ ᱟᱠᱟᱱᱟ᱾ ᱟᱨ ᱡᱟᱦᱟᱸᱭ ᱠᱚ ᱡᱩᱫᱤ ᱜᱮᱭᱟᱱ ᱥᱮᱭᱟᱱ ᱪᱮᱱᱮᱞ ᱯᱩᱭᱞᱩ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ᱾ ᱥᱟᱱᱟᱢ ᱠᱚ ᱟᱨᱫᱟᱥ, ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱫᱮᱞᱟ ᱛᱟᱦᱞᱮ ᱛᱮᱦᱮᱧᱟᱜ ᱵᱷᱤᱰᱤᱭᱳ ᱫᱚᱵᱚᱱ ᱧᱮᱞᱟ ᱠᱩᱫᱩᱢ᱾ ᱱᱚᱣᱟ ᱫᱚ ᱦᱟᱸᱜ 5 ᱟᱱᱟᱜ ᱵᱷᱤᱰᱤᱭᱳ ᱠᱟᱱᱟ᱾ ᱟᱨ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱮᱱᱠᱷᱟᱱ ᱚᱠᱚᱭ ᱠᱚ ᱛᱤᱱᱟᱹᱜ ᱠᱩᱫᱩᱢ ᱵᱚᱱ ᱵᱟᱰᱟᱭ ᱟᱠᱟᱫ ᱛᱟᱦᱮᱸᱫ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱫᱮᱞᱟ ᱛᱟᱦᱞᱮ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱡᱚᱛᱚ ᱠᱩᱫᱩᱢ ᱨᱮᱜᱮᱧ ᱞᱟᱹᱭ ᱟᱠᱟᱫ ᱵᱚᱱᱟ, ᱯᱨᱚᱛᱷᱚᱢ ᱫᱚᱠᱚ ᱞᱟᱹᱭᱟ ᱠᱩᱫᱩᱢ ᱨᱮ ᱠᱩᱲᱤᱫ ᱠᱩᱲᱤᱫ᱾ ᱢᱟ ᱞᱟᱹᱭ ᱯᱮ, ᱱᱚᱣᱟ ᱨᱮᱱᱟᱜ ᱛᱮᱞᱟ ᱫᱚ ᱪᱮᱫ ᱠᱟᱱᱟ? ᱛᱟᱦᱞᱮ ᱫᱮᱞᱟ ᱛᱮᱦᱮᱧ ᱫᱚᱵᱚᱱ 97 ᱨᱮᱱᱟᱜ ᱠᱩᱫᱩᱢ ᱦᱩᱭᱩᱜ ᱠᱟᱱᱟ, ᱨᱟᱹᱯᱩᱫ ᱨᱟᱹᱯᱩᱫ ᱚᱲᱟᱜ ᱨᱮ ᱠᱚᱸᱜ ᱠᱚ ᱮᱱᱮᱡ ᱛᱟᱞᱟᱨᱮ᱾ ᱛᱟᱦᱞᱮ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ ᱠᱷᱟᱹᱡᱟᱹᱲᱤ ᱟᱛᱟ᱾ 98 ᱨᱮᱱᱟᱜ ᱠᱩᱫᱩᱢ ᱦᱩᱭᱩᱜ ᱠᱟᱱᱟ, ᱡᱚᱲᱟ ᱨᱩᱛᱩᱡ ᱢᱩᱨᱟᱹᱞᱤ ᱫᱚ ᱜᱤᱛᱤᱡ ᱠᱟᱛᱮ ᱠᱚ ᱚᱨᱚᱝ ᱫᱚ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱢᱩ ᱩᱫᱩᱨ᱾ 99 ᱨᱮᱱᱟᱜ ᱠᱩᱫᱩᱢ ᱦᱩᱭᱩᱜ ᱠᱟᱱᱟ, ᱞᱟᱦᱟ ᱞᱟᱦᱟᱛᱮ ᱰᱷᱟᱠᱮ ᱨᱩᱭ, ᱛᱟᱭᱚᱢ ᱛᱟᱭᱚᱢ ᱛᱮ ᱠᱚᱞᱥᱟᱭ ᱨᱩᱠᱩᱭ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱛᱩᱲ᱾ 100 ᱢᱮᱱᱫᱚ 100 ᱥᱮ 100 ᱨᱮᱭᱟᱜ ᱠᱩᱫᱩᱢ ᱦᱩᱭᱩᱜ ᱠᱟᱱᱟ, ᱨᱮᱸᱜᱮᱡ ᱛᱮ ᱥᱮᱱᱚᱜ ᱟᱭ, ᱡᱚᱢ ᱵᱤ ᱠᱟᱛᱮᱫ ᱨᱩᱣᱟᱹᱲᱟᱭ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱴᱷᱤᱞᱤ᱾ 101 ᱨᱮᱱᱟᱜ ᱠᱩᱫᱩᱢ ᱦᱩᱭᱩᱜ ᱠᱟᱱᱟ, ᱢᱤᱫᱴᱟᱝ ᱰᱷᱤᱯᱪᱩᱭ ᱪᱮᱬᱮ ᱵᱟᱨᱭᱟ ᱵᱟᱹᱦᱤᱭ ᱦᱚᱨᱦᱚ ᱫᱟᱲᱮᱜ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱰᱷᱤᱝᱠᱤ ᱪᱟᱭᱞᱚᱢ᱾ 102 ᱨᱮᱱᱟᱜ ᱠᱩᱫᱩᱢ ᱦᱩᱭᱩᱜ ᱠᱟᱱᱟ, ᱜᱚᱴᱟ ᱵᱤᱨ, ᱜᱚᱴᱟ ᱵᱤᱨ ᱞᱚᱜᱼᱟ, ᱨᱟᱡᱟᱜ ᱯᱟᱭᱲᱟ ᱦᱟᱯᱟ ᱵᱟᱭ ᱞᱚᱜᱼᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱦᱚᱨ᱾ 103 ᱨᱮᱱᱟᱜ ᱠᱩᱫᱩᱢ ᱦᱩᱭᱩᱜ ᱠᱟᱱᱟ, ᱚᱲᱟᱜ ᱠᱷᱟᱱᱮ ᱵᱟᱭ ᱫᱩᱣᱟᱹᱨᱟᱭ, ᱫᱩᱣᱟᱹᱨ ᱠᱷᱟᱱᱮ ᱵᱟᱭ ᱛᱟᱦᱮᱱᱟᱭ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱞᱩᱢᱟᱹᱝ᱾ 104 ᱨᱮᱭᱟᱜ ᱠᱩᱫᱩᱢ ᱦᱩᱭᱩᱜ ᱠᱟᱱᱟ, ᱦᱤᱡᱩᱜ ᱨᱮᱫᱚᱭ ᱵᱟᱢ ᱵᱟᱰᱟᱭᱟ, ᱥᱮᱱᱚᱜ ᱨᱮᱫᱚᱭ ᱵᱟᱰᱟᱭᱮᱭᱟᱢ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱡᱟᱹᱯᱤᱫ᱾ 105 ᱨᱮᱱᱟᱜ ᱠᱩᱫᱩᱢ ᱦᱩᱭᱩᱜ ᱠᱟᱱᱟ, ᱨᱟᱡᱤᱡ ᱟᱨᱟᱜ ᱟᱨᱟᱜ ᱥᱟᱫᱚᱢ, ᱜᱚᱴᱟ ᱵᱤᱨᱮ ᱠᱟᱢᱥᱟᱣ ᱥᱟᱫᱚᱢ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱮᱸᱜᱮᱞ᱾ 106 ᱨᱮᱱᱟᱜ ᱠᱩᱫᱩᱢ ᱦᱩᱭᱩᱜ ᱠᱟᱱᱟ, ᱢᱟᱹᱡᱷᱤ ᱠᱩᱭᱤᱡ ᱵᱩᱰᱷᱤ ᱵᱤᱛᱠᱤᱞ ᱟᱹᱪᱩᱨ ᱟᱛᱮᱱ ᱨᱚᱨᱚᱜ ᱟᱭ ᱯᱟᱹᱦᱤᱞ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱟᱱᱛᱷᱟ ᱨᱚᱜ ᱵᱩᱰᱷᱤ᱾ 107 ᱨᱮᱱᱟᱜ ᱠᱩᱫᱩᱢ ᱦᱩᱭᱩᱜ ᱠᱟᱱᱟ, ᱟᱠᱷᱲᱟ ᱢᱟ ᱫᱩᱞ ᱫᱩᱞ, ᱤᱧ ᱵᱟᱠᱚ ᱥᱮᱱ ᱦᱚᱪᱚ ᱟᱹᱫᱤᱧ, ᱦᱟᱭ ᱵᱟᱪᱷᱟ ᱡᱷᱤᱸᱜᱟᱹ ᱵᱟᱦᱟ ᱥᱟᱹᱲᱤ ᱛᱤᱧ, ᱯᱤᱴᱟᱹᱨᱤ ᱨᱮ ᱥᱮᱭᱟ ᱥᱟᱭᱮᱱ ᱛᱤᱧ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱪᱟᱢᱟ ᱪᱟᱠᱚᱨ ᱪᱮᱬᱮ᱾ 108 ᱨᱮᱱᱟᱜ ᱠᱩᱫᱩᱢ ᱦᱩᱭᱩᱜ ᱠᱟᱱᱟ, ᱡᱤᱞᱮ ᱫᱟᱹᱲ ᱟᱠᱟᱫ, ᱪᱩᱯᱤ ᱵᱟᱹᱱᱩᱜ, ᱥᱮᱛᱟ ᱞᱟᱜᱟᱭ ᱠᱟᱱ, ᱡᱟᱸᱜᱟ ᱵᱟᱹᱱᱩᱜ, ᱚᱠᱚᱭ ᱦᱚᱲᱮ ᱧᱮᱧᱮᱞ ᱠᱟᱱᱟ, ᱩᱱᱤᱭᱟᱜ ᱫᱚ ᱵᱚᱦᱚᱜ ᱵᱟᱹᱱᱩᱜ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱡᱤᱞ, ᱨᱚᱴᱮ, ᱥᱮᱛᱟ, ᱵᱤᱧ, ᱦᱚᱲ ᱟᱨ ᱠᱟᱴᱠᱚᱢ᱾ 109 ᱨᱮᱱᱟᱜ ᱠᱩᱫᱩᱢ ᱦᱩᱭᱩᱜ ᱠᱟᱱᱟ, ᱯᱩᱸᱰ ᱜᱟᱰᱟ ᱨᱮ ᱦᱮᱸᱫᱮ ᱦᱩᱲᱩ, ᱦᱮᱸᱫᱮ ᱜᱟᱰᱟ ᱨᱮ ᱯᱩᱸᱰ ᱦᱩᱲᱩ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱚᱞ᱾ 110 ᱨᱮᱱᱟᱜ ᱠᱩᱫᱩᱢ ᱦᱩᱭᱩᱜ ᱠᱟᱱᱟ, ᱥᱟᱥᱟᱝ ᱟᱨᱟᱜ ᱵᱚᱰᱚᱡ ᱦᱟᱺᱰᱤ, ᱥᱤᱵᱤᱞᱟᱱᱟ ᱟᱹᱰᱤ, ᱵᱟᱝ ᱠᱚ ᱧᱩᱭᱟ ᱡᱚᱢᱟᱠᱚ, ᱵᱟᱝ ᱵᱩᱵᱩᱞᱟ ᱵᱩᱰᱤ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱛᱟᱞᱮ᱾ 111 ᱨᱮᱱᱟᱜ ᱠᱩᱫᱩᱢ ᱦᱩᱭᱩᱜ ᱠᱟᱱᱟ, ᱡᱟᱱᱟᱢ ᱫᱚ ᱡᱟᱱᱟᱢᱚᱜᱼᱟ, ᱤᱛᱟᱹ ᱫᱚ ᱵᱟᱝ ᱛᱟᱦᱮᱱᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱩᱫ᱾ 122 ᱨᱮᱱᱟᱜ ᱠᱩᱫᱩᱢ ᱦᱩᱭᱩᱜ ᱠᱟᱱᱟ, ᱨᱟᱡᱽ ᱦᱚᱯᱚᱱ, ᱢᱚᱱᱛᱨᱤ ᱦᱚᱯᱚᱱ, ᱡᱤᱞ ᱡᱟᱞ ᱠᱚ ᱥᱟᱡᱟᱜ, ᱛᱤᱱᱟᱹᱜ ᱟᱠᱚ ᱞᱮᱠᱷᱟ ᱛᱮᱫᱚ ᱵᱟᱝ ᱠᱚ ᱞᱮᱠᱷᱟ ᱪᱟᱵᱟᱜ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱤᱯᱤᱞ᱾ 133 ᱨᱮᱱᱟᱜ ᱠᱩᱫᱩᱢ ᱦᱩᱭᱩᱜ ᱠᱟᱱᱟ, ᱞᱮᱯᱮ ᱞᱮᱯᱮ ᱵᱩᱰᱷᱤ ᱫᱚᱭᱟ, ᱵᱚᱦᱚᱜ ᱨᱮᱛᱟᱭ ᱩᱪᱩᱭᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱦᱟᱴᱟᱜ᱾ 114 ᱨᱮᱱᱟᱜ ᱠᱩᱫᱩᱢ ᱦᱩᱭᱩᱜ ᱠᱟᱱᱟ, ᱪᱟᱪᱟᱞ ᱠᱟᱜ ᱵᱩᱰᱷᱤ ᱫᱚᱭᱟ, ᱫᱮᱭᱟ ᱨᱮᱛᱟᱭ ᱰᱟᱴᱟᱭᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱦᱟᱴᱟᱜ᱾ 115 ᱨᱮᱱᱟᱜ ᱠᱩᱫᱩᱢ ᱦᱩᱭᱩᱜ ᱠᱟᱱᱟ, ᱠᱩᱵᱩ ᱠᱩᱵᱩ ᱦᱟᱲᱟᱢᱮᱭᱟ, ᱞᱟᱡ ᱨᱮᱛᱟᱭ ᱰᱟᱴᱟᱭᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱫᱟᱛᱨᱚᱢ᱾ 116 ᱨᱮᱱᱟᱜ ᱠᱩᱫᱩᱢ ᱦᱩᱭᱩᱜ ᱠᱟᱱᱟ, ᱟᱡ ᱫᱚᱭ ᱫᱤᱱᱮ ᱧᱮᱞᱮᱭᱟᱭ, ᱛᱤᱥ ᱦᱚᱸ ᱟᱢ ᱵᱟᱭ ᱧᱮᱞ ᱢᱮᱭᱟᱭ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱴᱤᱵᱷᱤ᱾ 117 ᱨᱮᱱᱟᱜ ᱠᱩᱫᱩᱢ ᱦᱩᱭᱩᱜ ᱠᱟᱱᱟ, ᱟᱡᱟᱜ ᱨᱚᱲ ᱵᱚᱱ ᱟᱸᱡᱚᱢ ᱠᱷᱟᱹᱞᱤ, ᱟᱵᱚᱣᱟᱜ ᱨᱚᱲ ᱵᱟᱭ ᱟᱸᱡᱚᱢ ᱪᱤᱞᱤ? ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱨᱮᱰᱤᱭᱳ᱾ 118 ᱨᱮᱱᱟᱜ ᱠᱩᱫᱩᱢ ᱦᱩᱭᱩᱜ ᱠᱟᱱᱟ, ᱧᱮᱞᱚᱜ ᱠᱟᱱᱟ ᱢᱟᱨᱟᱝ ᱟᱜ, ᱯᱟᱹᱲᱪᱷᱟᱹ ᱫᱚ ᱵᱟᱹᱱᱩᱜᱼᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱞᱤᱴᱟᱹ᱾ 119 ᱨᱮᱱᱟᱜ ᱠᱩᱫᱩᱢ ᱦᱩᱭᱩᱜ ᱠᱟᱱᱟ, ᱰᱟᱹᱱ ᱠᱟᱱᱟᱭ ᱥᱮ ᱡᱩᱜᱤᱱ ᱠᱟᱱᱟᱭ, ᱜᱚᱴᱟ ᱧᱤᱫᱟᱹ ᱫᱟᱬᱟᱱ ᱠᱟᱱᱟᱭ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱧᱤᱫᱟᱹ ᱪᱟᱸᱫᱚ᱾ 120 ᱨᱮᱭᱟᱜ ᱠᱩᱫᱩᱢ ᱦᱩᱭᱩᱜ ᱠᱟᱱᱟ, 120 ᱨᱮᱭᱟᱜ ᱠᱩᱫᱩᱢ ᱦᱩᱭᱩᱜ ᱠᱟᱱᱟ, ᱥᱟᱛᱮ ᱫᱚᱠᱚ ᱴᱩᱭᱟ, ᱴᱩᱭ ᱫᱚᱠᱚ ᱥᱟᱛᱮ, ᱧᱤᱫᱟᱹ ᱫᱚᱠᱚ ᱛᱟᱯᱟᱢᱟ, ᱥᱤᱧ ᱫᱚᱠᱚ ᱜᱟᱛᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱟᱹᱲᱫᱩᱲᱤᱡ᱾ 121 ᱨᱮᱱᱟᱜ ᱠᱩᱫᱩᱢ ᱦᱩᱭᱩᱜ ᱠᱟᱱᱟ, ᱢᱚᱪᱟ ᱛᱮᱠᱚ ᱡᱚᱢᱟ, ᱢᱚᱪᱟ ᱛᱮᱠᱚ ᱤᱡ, ᱞᱟᱡ ᱯᱷᱩᱞᱟᱹᱣ ᱛᱟᱠᱚ ᱨᱮᱦᱚᱸ ᱢᱚᱴᱮ ᱵᱟᱠᱚ ᱜᱟᱹᱥᱤᱡ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱟᱹᱨᱫᱩᱲᱤᱡ᱾ 122 ᱨᱮᱱᱟᱜ ᱠᱩᱫᱩᱢ ᱦᱩᱭᱩᱜ ᱠᱟᱱᱟ ᱯᱟᱹᱠᱩᱜ ᱯᱟᱹᱠᱩᱜ ᱯᱷᱚᱜᱽᱲᱟ ᱦᱟᱲᱟᱢ, ᱵᱚᱦᱚᱜ ᱟᱨ ᱵᱚᱦᱚᱜ ᱜᱮ ᱜᱟᱹᱫᱩᱨ ᱛᱟᱢ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱱᱟᱹᱠᱤᱡ᱾ 123 ᱨᱮᱱᱟᱜ ᱠᱩᱫᱩᱢ ᱦᱩᱭᱩᱜ ᱠᱟᱱᱟ ᱩᱠᱩᱫ ᱵᱩᱠᱩᱫ ᱪᱚᱭᱛᱟ ᱦᱟᱲᱟᱢ, ᱜᱟᱰᱟ ᱜᱟᱰᱟ ᱛᱮ ᱩᱠᱩᱫ ᱠᱚᱠᱚᱭ ᱛᱟᱢ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱜᱟᱹᱨᱤ᱾ 124 ᱨᱮᱱᱟᱜ ᱞᱟᱹᱱᱟᱹᱭ ᱦᱩᱭᱩᱜ ᱠᱟᱱᱟ ᱢᱟᱹᱡᱷᱤ ᱠᱚᱨᱤᱱ ᱵᱟᱹᱲᱭᱟᱹ ᱥᱮᱛᱟ, ᱡᱚᱞ ᱛᱮᱜᱮ ᱠᱤᱱ ᱵᱷᱩᱜᱟ ᱪᱮᱛᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱛᱩᱢᱫᱟᱜ᱾ 125 ᱨᱮᱱᱟᱜ ᱠᱩᱫᱩᱢ ᱦᱩᱭᱩᱜ ᱠᱟᱱᱟ ᱪᱮᱛᱟᱱ ᱞᱟᱛᱟᱨ ᱵᱟᱦᱟ ᱟᱠᱟᱱ, ᱰᱟᱹᱨ ᱛᱮᱫ ᱫᱚ ᱛᱟᱞᱟᱨᱮ ᱢᱮᱱᱟᱜ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤᱢ ᱫᱚᱪᱚᱫ᱾ 126 ᱨᱮᱱᱟᱜ ᱠᱩᱫᱩᱢ ᱦᱩᱭᱩᱜ ᱠᱟᱱᱟ ᱥᱮᱛᱟᱜ ᱨᱮ ᱰᱩᱵᱩᱡᱚᱜᱼᱟᱭ, ᱛᱤᱠᱤᱱ ᱮᱱᱟᱝ ᱯᱷᱩᱴᱟᱹᱜ ᱠᱚᱜᱼᱟᱭ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱱᱟᱦᱮᱞ᱾ 127 ᱨᱮᱱᱟᱜ ᱠᱩᱫᱩᱢ ᱦᱩᱭᱩᱜ ᱠᱟᱱᱟ ᱠᱚᱲᱟ ᱜᱮᱠᱚ ᱫᱟᱹᱲ ᱠᱷᱟᱸᱡᱚᱜ, ᱥᱮᱛᱟᱜ ᱛᱚᱨᱟ ᱪᱷᱟᱴᱠᱟ ᱡᱚᱡᱚᱜ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱫᱟᱹᱛᱟᱹᱱᱤ᱾ 128 ᱨᱮᱱᱟᱜ ᱠᱩᱫᱩᱢ ᱦᱩᱭᱩᱜ ᱠᱟᱱᱟ ᱫᱚᱫᱚᱱ ᱠᱚᱠᱚ ᱥᱟᱹᱨᱫᱤᱭᱮᱱᱟ, ᱰᱷᱚᱢᱯᱟᱜ ᱨᱩᱭᱤᱡ ᱮ ᱫᱟᱬᱟᱱᱟᱭ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱫᱟᱠᱟ ᱡᱚᱢ ᱡᱚᱦᱚᱜ ᱩᱛᱩ ᱪᱟᱵᱟᱜ᱾ 29 ᱨᱮᱱᱟᱜ ᱠᱩᱫᱩᱢ ᱦᱩᱭᱩᱜ ᱠᱟᱱᱟ, ᱢᱤᱫ ᱦᱚᱲ ᱜᱮ ᱠᱩᱞᱤ ᱞᱮᱠᱷᱟᱱ ᱟᱠᱚ ᱟᱹᱛᱩ ᱦᱚᱲᱟᱜ ᱡᱚᱛᱚᱭ ᱢᱮᱱᱟᱭ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱫᱟᱠᱟ ᱛᱩᱱᱩᱢ᱾ 130 ᱨᱮᱱᱟᱜ ᱠᱩᱫᱩᱢ ᱦᱩᱭᱩᱜ ᱠᱟᱱᱟ, ᱛᱩᱠᱟᱹ ᱨᱮᱠᱚ ᱵᱤᱞᱤᱭᱟ, ᱦᱚᱲ ᱠᱚ ᱛᱩᱠᱟᱹᱭᱟ, ᱵᱤᱞᱤ ᱫᱚᱠᱚ ᱵᱤᱞᱤᱭᱟ, ᱦᱚᱲ ᱠᱚ ᱵᱩᱥᱟᱹᱲᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱠᱩᱭᱞᱤ᱾ ᱛᱮᱦᱮᱧᱟᱜ ᱢᱚᱬᱮ ᱟᱱᱟᱜ ᱠᱩᱫᱩᱢ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱚᱠᱚᱭ ᱠᱚ ᱛᱤᱱᱤᱡ ᱠᱩᱫᱩᱢ ᱨᱮᱱᱟᱜ ᱛᱮᱞᱟ ᱵᱚᱱ ᱵᱟᱰᱟᱭ ᱛᱟᱦᱮᱸᱫ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ᱾ ᱡᱚᱴᱟᱣ ᱠᱚᱴᱷᱮᱱ, ᱜᱟᱛᱮ ᱠᱚᱴᱷᱮᱱ ᱥᱮᱭᱟᱨ ᱛᱟᱵᱚᱱ ᱯᱮ ᱟᱨ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ᱾ ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱢᱟ ᱛᱟᱦᱞᱮ ᱛᱮᱦᱮᱧᱟᱜ ᱠᱩᱫᱩᱢ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾